ᱦᱟᱭ ᱯᱷᱨᱮᱱᱰᱥ, ᱤᱧ ᱜᱮ ᱨᱟᱡᱽᱠᱩᱢᱟᱨ ᱦᱮᱢᱵᱨᱚᱢ ᱟᱨ ᱟᱯᱮ ᱯᱮ ᱧᱮᱞ ᱮᱫᱟ ᱱᱚᱣᱟ ᱦᱮᱢᱵᱨᱚᱢ ᱥᱟᱶᱛᱟ ᱫᱷᱚᱨᱚᱢ ᱤᱭᱩᱴᱤᱭᱩᱵ ᱪᱮᱱᱮᱞ᱾ ᱛᱚ ᱱᱤᱭᱟᱹ ᱪᱮᱱᱮᱞ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱫᱟ ᱩᱱᱠᱩ ᱴᱷᱮᱱ ᱱᱮᱦᱚᱨ, ᱟᱹᱰᱤ ᱟᱹᱰᱤ ᱞᱚᱜᱚᱱ ᱱᱤᱭᱟᱹ ᱪᱮᱱᱮᱞ ᱥᱟᱵᱥᱠᱨᱟᱭᱤᱵ ᱯᱮ ᱟᱨ ᱱᱤᱭᱟᱹ ᱵᱷᱤᱰᱤᱭᱳ ᱥᱟᱱᱟᱢ ᱫᱩᱨᱤ ᱦᱚᱲ ᱴᱷᱮᱱ ᱥᱮᱭᱟᱨ ᱯᱮ ᱟᱨ ᱠᱚᱢᱮᱱᱴ ᱠᱟᱛᱮ ᱵᱟᱲᱟᱭ ᱦᱚᱪᱚ ᱞᱮᱯᱮ ᱱᱤᱭᱟᱹ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ᱾ ᱛᱮᱦᱮᱧ ᱫᱚ ᱨᱳᱥᱴᱤᱝ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ ᱟᱯᱮ ᱠᱚ ᱥᱟᱢᱟᱝ ᱨᱮ᱾ ᱫᱮᱞᱟ ᱛᱚᱵᱮ ᱵᱷᱤᱰᱤᱭᱳ ᱧᱮᱞ ᱵᱷᱮᱫ ᱨᱮᱜᱮ ᱛᱟᱦᱮᱱ ᱛᱟᱵᱚᱱ ᱯᱮ ᱮᱦᱚᱵ ᱠᱷᱚᱱ ᱢᱩᱪᱟᱹᱫ ᱫᱷᱟᱹᱨᱤᱡ, ᱵᱟᱠᱷᱟᱡ ᱯᱩᱨᱟᱹ ᱜᱷᱚᱴᱚᱱᱟ ᱫᱚ ᱵᱟᱝ ᱯᱮ ᱵᱩᱡᱷᱟᱹᱣ ᱫᱟᱲᱮᱭᱟᱜᱼᱟ᱾ ᱛᱚᱵᱮ ᱫᱮᱞᱟ ᱛᱚᱵᱮ ᱵᱷᱤᱰᱤᱭᱳ ᱵᱚᱱ ᱮᱦᱚᱵ ᱠᱟᱜ ᱜᱮ᱾ ᱪᱟᱞᱟᱜ ᱟᱹᱧ ᱠᱚᱞᱮᱡᱽ ᱟᱨ ᱯᱟᱲᱦᱟᱣ ᱟᱹᱧ ᱵᱷᱟᱞᱮ᱾ ᱪᱟᱞᱟᱜ ᱟᱢ ᱠᱚᱞᱮᱡᱽ, ᱢᱮᱱᱠᱷᱟᱱ ᱥᱟᱱᱛᱟᱲ ᱥᱚᱢᱟᱡᱽ ᱜᱩᱡᱩᱜ ᱠᱟᱱᱟ ᱥᱮ ᱵᱟᱧᱪᱟᱜ ᱠᱟᱱᱟ, ᱥᱟᱱᱛᱟᱲ ᱥᱚᱢᱟᱡᱽ ᱨᱮ ᱫᱷᱚᱨᱚᱢ ᱠᱳᱰ ᱫᱚᱨᱠᱟᱨ ᱥᱮ ᱵᱟᱝ, ᱟᱨ ᱡᱷᱟᱲᱠᱷᱚᱸᱰ ᱨᱮ ᱨᱟᱡᱽ ᱯᱟᱹᱨᱥᱤ ᱢᱟᱱᱮ ᱨᱟᱡᱽ ᱵᱷᱟᱥᱟ ᱫᱚᱨᱠᱟᱨ ᱥᱮ ᱵᱟᱝ, ᱱᱤᱭᱟᱹ ᱠᱚ ᱱᱤᱭᱟᱹ ᱫᱚ ᱵᱟᱹᱱᱩᱜ ᱠᱟᱜ ᱛᱟᱢᱟ ᱱᱚᱞᱮᱡᱽ᱾ ᱢᱮᱴᱨᱤᱠ ᱤᱧ ᱯᱷᱮᱞ ᱮᱱᱟ ᱢᱚᱬᱮ ᱫᱷᱟᱣ᱾ ᱢᱮᱱ ᱜᱮ ᱦᱚᱸᱜᱼᱚ ᱱᱚᱝᱠᱟ ᱦᱟᱱᱟ ᱱᱚᱣᱟ ᱟᱹᱛᱩ ᱨᱮᱱ ᱠᱚᱲᱟ ᱥᱟᱶᱛᱮᱢ ᱠᱷᱮᱞᱳᱜᱼᱟ, ᱟᱫᱚ ᱪᱮᱫᱟᱜ ᱵᱟᱝ ᱢᱚᱬᱮ ᱫᱷᱟᱣ ᱢᱮᱴᱨᱤᱠ ᱫᱚᱢ ᱯᱷᱮᱞᱳᱜᱼᱟ? I got broads in Atlanta, just to throw me in the family. Credit cards and the scammers. ᱫᱩᱱᱤᱭᱟᱹ ᱨᱮ ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱟᱠᱟᱫ ᱯᱮᱭᱟ, ᱥᱟᱱᱟᱢ ᱤᱭᱩᱴᱩᱵᱟᱨ ᱠᱚᱜᱮ ᱥᱮ ᱱᱩᱭ ᱯᱟᱹᱨᱥᱤᱭᱟᱜ ᱵᱷᱤᱰᱤᱭᱳ ᱵᱷᱟᱭᱨᱟᱞᱚᱜ ᱠᱟᱱ ᱥᱟᱱᱟᱢ ᱦᱚᱲ ᱜᱮ ᱱᱤᱭᱟᱹ ᱠᱟᱛᱷᱟ ᱵᱟᱯᱮ ᱩᱭᱦᱟᱹᱨ ᱵᱷᱟᱹᱵᱤᱛᱚᱜ ᱠᱟᱱᱟ, ᱱᱤᱭᱟᱹ ᱠᱟᱛᱷᱟ ᱵᱟᱝ ᱯᱮ ᱵᱩᱡᱷᱟᱹᱣ ᱮᱫᱟ, ᱵᱟᱯᱮ ᱵᱩᱡᱽ ᱮᱫᱟ ᱡᱮ ᱟᱵᱚ ᱥᱟᱱᱛᱟᱲ ᱥᱚᱢᱟᱡᱽ ᱛᱟᱭᱚᱢ ᱟᱠᱟᱱᱟ, ᱥᱮ ᱡᱩᱢᱤᱫ ᱨᱮᱱᱟᱜ ᱫᱚᱨᱠᱟᱨ ᱯᱟᱲᱟᱣ ᱟᱠᱟᱱ ᱛᱟᱵᱚᱱᱟ᱾ ᱟᱵᱚ ᱫᱷᱚᱨᱚᱢ ᱠᱳᱰ ᱵᱟᱝ ᱵᱚᱱ ᱧᱟᱢ ᱟᱠᱟᱫᱟ, ᱪᱮᱫ ᱞᱮᱠᱟ ᱠᱟᱛᱮ ᱫᱷᱚᱨᱚᱢ ᱠᱳᱰ ᱵᱚᱱ ᱧᱟᱢᱟ, ᱪᱮᱫ ᱞᱮᱠᱟ ᱠᱟᱛᱮ ᱫᱷᱚᱨᱚᱢ ᱠᱳᱰ ᱵᱚᱱ ᱟᱹᱫᱟᱹᱭᱟ, ᱱᱚᱣᱟ ᱱᱤᱭᱟᱹ ᱫᱚ ᱠᱳᱱᱳ ᱜᱮᱭᱟᱱ ᱵᱩᱫᱽᱫᱷᱤ ᱚᱠᱚᱭ ᱤᱭᱩᱴᱩᱵᱟᱨᱟᱜ ᱜᱮ ᱵᱟᱹᱱᱩᱜ ᱛᱟᱵᱚᱱᱟ᱾ ᱱᱚᱣᱟ ᱠᱚ ᱠᱟᱛᱷᱟ ᱪᱮᱫᱟᱜ ᱵᱟᱵᱚᱱ ᱵᱷᱟᱭᱨᱟᱞ ᱮᱫᱟ? ᱦᱮᱸ, ᱟᱵᱚᱣᱟᱜ ᱵᱟᱵᱚᱱ ᱵᱮᱸᱜᱮᱫᱟᱜ ᱠᱟᱱᱟ ᱟᱵᱚᱣᱟᱜ ᱥᱟᱱᱛᱟᱲ ᱥᱚᱢᱟᱡᱽ᱾ ᱟᱨ ᱡᱚᱠᱷᱚᱱ ᱦᱮᱡ ᱮᱱᱟ ᱯᱩᱥᱯᱟᱨᱟᱡᱽ, ᱛᱚᱠᱷᱚᱱ ᱚᱱᱟ ᱵᱷᱤᱰᱤᱭᱳ ᱫᱚ ᱠᱷᱟᱪᱮ ᱵᱷᱟᱭᱨᱟᱞ ᱯᱮ ᱫᱷᱩᱨᱟᱹᱣ ᱮᱱᱟ ᱜᱚᱴᱟ ᱫᱩᱱᱤᱭᱟᱹ᱾ ᱟᱨ ᱟᱵᱚᱣᱟᱜ ᱥᱟᱱᱛᱟᱲ ᱥᱚᱢᱟᱡᱽ ᱠᱷᱟᱡ ᱵᱟᱯᱮ ᱵᱮᱸᱜᱮᱫᱟᱜ ᱠᱟᱱᱟ᱾ ᱟᱨ ᱱᱤᱛᱚᱜ ᱟᱵᱚᱣᱟᱜ ᱨᱟᱡᱽ ᱵᱷᱟᱥᱟ ᱫᱚᱨᱠᱟᱨ ᱡᱷᱟᱲᱠᱷᱚᱸᱰ ᱨᱮ, ᱡᱷᱟᱲᱠᱷᱚᱸᱰ ᱫᱚ ᱟᱵᱚᱣᱟᱜ ᱜᱟᱲ ᱠᱟᱱᱟ, ᱨᱟᱡᱽ ᱵᱷᱟᱥᱟ ᱫᱚᱨᱠᱟᱨ, ᱩᱱ ᱱᱤᱭᱟᱹ ᱫᱚ ᱚᱠᱚᱭ ᱵᱟᱯᱮ ᱜᱟᱭᱪᱷᱚᱜ ᱠᱟᱱᱟ? ᱛᱟᱦᱞᱮ ᱵᱩᱡᱷᱟᱹᱣ ᱜᱮᱥᱮ᱾ ᱟᱨ ᱞᱩᱜᱩ ᱜᱟᱹᱭ, ᱟᱢ ᱦᱚᱸ ᱪᱮᱫᱟᱜ ᱵᱟᱢ ᱜᱟᱭᱪᱷᱚᱜ ᱠᱟᱱᱟ? ᱥᱟᱱᱟᱢ ᱵᱷᱤᱰᱤᱭᱳ ᱜᱮᱢ ᱤᱭᱟᱹᱭᱮᱫᱟ, ᱞᱟᱦᱟᱛᱮᱢ ᱧᱮᱞ ᱮᱫᱟ ᱟᱨ ᱜᱚᱴᱟ ᱫᱩᱱᱤᱭᱟᱹᱢ ᱵᱷᱟᱭᱨᱟᱞ ᱮᱫᱟ, ᱥᱟᱱᱟᱢ ᱫᱩᱱᱤᱭᱟᱹ ᱨᱮᱱ ᱦᱚᱲᱟᱜ ᱪᱷᱟᱹᱯᱨᱤ ᱠᱚ, ᱚᱨᱠᱮᱥᱴᱟᱨ ᱰᱮᱱᱥ ᱠᱚ, ᱥᱟᱱᱟᱢᱟᱜ ᱜᱮ᱾ ᱢᱮᱱᱠᱷᱟᱱ ᱥᱟᱱᱛᱟᱲ ᱥᱚᱢᱟᱡᱽ ᱨᱮᱱᱟᱜ ᱠᱟᱛᱷᱟ ᱫᱚ ᱪᱮᱫ ᱠᱷᱟᱹᱛᱤᱨ ᱛᱮ ᱵᱟᱢ ᱨᱚᱲ ᱮᱫᱟ? ᱪᱮᱫᱟᱜ ᱵᱟᱝ ᱯᱮ ᱨᱚᱲ ᱮᱫᱟ? ᱪᱮᱫ ᱠᱷᱟᱹᱛᱤᱨ ᱛᱮ ᱵᱟᱯᱮ ᱨᱚᱲ ᱮᱫᱟ ᱟᱯᱮ? ᱡᱟᱦᱟᱱ ᱪᱮᱫ ᱵᱷᱤᱰᱤᱭᱳ ᱠᱷᱟᱱ ᱴᱟᱴᱠᱟ ᱛᱮ ᱦᱟᱞᱟᱝ ᱨᱟᱠᱟᱵ ᱜᱚᱫ ᱠᱟᱛᱮ ᱫᱩᱱᱤᱭᱟᱹ ᱨᱮᱯᱮ ᱵᱷᱟᱭᱨᱟᱞ ᱜᱚᱫ ᱠᱟᱜᱼᱟ, ᱢᱮᱱᱠᱷᱟᱱ ᱟᱵᱚ ᱥᱟᱱᱛᱟᱲ ᱥᱚᱢᱟᱡᱽ ᱨᱮᱱᱟᱜ ᱵᱷᱤᱰᱤᱭᱳ ᱪᱮᱫᱟᱜ ᱵᱟᱝ ᱯᱮ ᱵᱷᱟᱭᱨᱟᱞ ᱮᱫᱟ? ᱥᱟᱱᱛᱟᱲ ᱥᱚᱢᱟᱡᱽ ᱨᱮ ᱡᱩᱢᱤᱫ ᱨᱮᱱᱟᱜ ᱫᱚᱨᱠᱟᱨ ᱫᱚ ᱢᱮᱱᱟᱜ ᱛᱟᱯᱮᱭᱟ ᱥᱮ ᱵᱟᱹᱱᱩᱜ ᱛᱟᱯᱮᱭᱟ? ᱥᱮ ᱫᱷᱚᱨᱚᱢ ᱠᱳᱰ ᱨᱮᱯᱮ ᱞᱟᱹᱠᱛᱤ ᱠᱟᱱᱟ ᱥᱮ ᱵᱟᱝ? ᱟᱯᱮ ᱥᱟᱱᱛᱟᱲ ᱠᱟᱱᱟ ᱯᱮ ᱥᱮ ᱵᱟᱝ? ᱥᱮ ᱫᱤᱠᱩ ᱥᱮᱫ ᱥᱟᱯᱳᱨᱴᱟᱨ ᱠᱟᱱᱟ ᱯᱮ? ᱱᱚᱣᱟ ᱦᱚᱸ ᱞᱟᱹᱭ ᱯᱮ, ᱵᱷᱟᱭᱨᱟᱞ ᱛᱟᱵᱚᱱ ᱯᱮ ᱡᱟᱦᱟᱸ ᱞᱮᱠᱟ ᱠᱟᱛᱮ᱾ ᱢᱮᱱᱟ ᱞᱟᱣᱲᱟ ᱯᱟᱨᱤᱥᱟᱱ ᱜᱮᱢ ᱵᱩᱡᱷᱟᱹᱣ ᱠᱮᱭᱟ᱾ ᱪᱮᱠᱟᱛᱮᱢ ᱵᱩᱡᱷᱟᱹᱣ ᱠᱮᱭᱟ ᱞᱟᱹᱭ ᱢᱮ? ᱪᱤᱠᱟᱹᱛᱮ? ᱤᱧ ᱵᱟᱹᱦᱩ ᱮᱨᱟᱢ ᱵᱟᱲᱟᱭᱟ? ᱦᱮᱸ᱾ ᱫᱤᱱ ᱦᱤᱞᱳᱜ ᱜᱮ ᱠᱷᱟᱨᱟ ᱠᱷᱟᱨᱟᱭ ᱩᱛᱩᱭᱟ᱾ ᱵᱟᱵᱟ ᱠᱚ᱾ ᱠᱷᱟᱨᱟ ᱠᱷᱟᱨᱟᱭ ᱩᱛᱩᱭᱟ᱾ ᱵᱟᱲᱟᱭᱟᱢ? ᱟᱨ ᱵᱳᱨ ᱨᱮ ᱡᱚᱠᱷᱚᱱ ᱥᱮᱛᱟᱜ ᱨᱮ ᱩᱛᱩᱭᱟ, ᱟᱨ ᱚᱱᱟ ᱯᱚᱨᱮᱢ ᱵᱟᱲᱟᱭᱟ ᱪᱮᱫ ᱮ ᱪᱤᱠᱟᱹᱭᱟ? ᱟᱴᱮ ᱨᱮᱜᱮᱢ ᱩᱛᱩᱭᱟ᱾ क्या सोच है रे तेरी, मानना पड़ेगा। ᱪᱟᱞᱟ, ᱩᱱᱤ ᱫᱚ ᱚᱠᱚᱭ ᱠᱟᱱᱟᱭ ᱨᱮ? ᱟᱹᱰᱤ ᱥᱮᱱ ᱰᱮᱱᱥ ᱮᱢᱟᱜ ᱠᱟᱱ ᱫᱚ, ᱦᱮᱸ? ᱚᱠᱚᱭ ᱠᱟᱱᱟᱭ ᱭᱟ? ᱯᱟᱹᱨᱥᱤ ᱠᱟᱱᱟᱭ ᱥᱮ ᱭᱟ? ᱯᱟᱹᱨᱥᱤ ᱠᱟᱱᱟ᱾ ᱚ, ᱟᱹᱰᱤ ᱢᱚᱡᱮᱢ ᱧᱮᱞᱚᱜ ᱠᱟᱱᱟ ᱯᱟᱹᱨᱥᱤ, ᱟᱹᱰᱤ ᱢᱚᱡᱮᱢ ᱧᱮᱞᱚᱜ ᱠᱟᱱᱟ ᱯᱟᱹᱨᱥᱤ᱾ ᱚᱱᱟ ᱛᱮᱜᱮ ᱛᱚ ᱯᱨᱚᱛᱛᱮᱠ ᱫᱤᱱ ᱜᱮ ᱥᱮᱛᱟᱜ ᱨᱮ ᱵᱮᱨᱮᱫ ᱠᱟᱛᱮ ᱵᱮᱸᱜᱮᱫᱟᱜ ᱠᱟᱹᱱᱟᱹᱧ ᱟᱹᱨᱥᱤ᱾ ᱟᱨ ᱱᱤᱛᱚᱜ ᱤᱧ ᱦᱚᱨᱚᱜ ᱠᱟᱫᱟ ᱦᱮᱸᱫᱮᱭᱟᱜ ᱜᱮ ᱡᱟᱹᱨᱥᱤ᱾ ᱪᱮᱫ ᱮᱢ ᱢᱮᱱᱟ? ᱟᱨ ᱟᱢ ᱦᱚᱛᱮᱡ ᱛᱮ ᱟᱞᱮᱨᱮᱱ ᱜᱚᱴᱟ ᱵᱟᱠᱷᱳᱞ ᱠᱚᱲᱟ ᱠᱚ ᱚᱵᱚᱨ ᱠᱟᱫᱟ ᱠᱚ ᱵᱩᱨᱥᱤ᱾ ᱦᱮᱸ? ᱠᱚᱲᱟ ᱫᱚ ᱪᱮᱫᱟᱜ ᱠᱚ ᱚᱵᱚᱨᱮᱭᱟ? ᱟᱞᱮ ᱠᱩᱲᱤ ᱜᱮ ᱠᱚ ᱚᱵᱚᱨ ᱠᱟᱫᱟ᱾ Too many thoughts on my mind, I can't sleep at night, so I just keep writing. क्या सोच है रे तेरी, मानना पड़ेगा। खत्म। Bye bye.